ᱛᱩᱢᱫᱟᱜ ᱴᱟᱢᱟᱠ᱾ ᱚᱠᱚᱭ ᱡᱩᱫᱤ ᱨᱟᱹᱥᱠᱟᱹ ᱟᱨ ᱨᱩᱥᱤᱠᱟ ᱠᱚᱲᱟ ᱢᱮᱱᱟᱜ ᱵᱚᱱᱟ, ᱮᱱᱠᱷᱟᱱ ᱛᱩᱢᱫᱟᱜ ᱨᱩ ᱥᱟᱶ ᱛᱮᱵᱚ ᱮᱱᱮᱡ ᱫᱟᱲᱮᱭᱟᱜᱼᱟ᱾ ᱚᱱᱟ ᱥᱟᱶᱛᱮ ᱢᱮᱱᱟᱜ ᱟᱠᱟᱱᱟ, ᱡᱩᱫᱤ ᱚᱠᱚᱭ ᱮᱱᱮᱡ ᱟᱛᱮ, ᱥᱮᱨᱮᱧ ᱟᱛᱮ ᱨᱩ ᱫᱟᱲᱮᱭᱟᱜᱼᱟᱭ, ᱮᱱᱠᱷᱟᱱ ᱚᱱᱟ ᱨᱮᱱᱟᱜ 100 ᱴᱟᱠᱟ, 100 ᱴᱟᱠᱟ ᱥᱤᱨᱯᱟᱹ ᱞᱮᱠᱟᱞᱮ ᱮᱢᱟᱭᱟ᱾ ᱥᱤᱨᱯᱟᱹ ᱞᱮᱠᱟ 100 ᱴᱟᱠᱟ ᱞᱮ ᱮᱢᱟᱭᱟ᱾ ᱱᱚᱣᱟ ᱫᱚ ᱠᱚᱢᱤᱴᱤ ᱠᱚᱲᱟ ᱠᱚᱣᱟᱜ ᱥᱤᱫᱷᱟᱱᱛᱚ᱾ ᱚᱠᱚᱭ ᱠᱚ ᱡᱩᱫᱤ ᱨᱟᱹᱥᱠᱟᱹ ᱟᱨ ᱨᱩᱥᱤᱠᱟ ᱨᱮ ᱢᱮᱱᱟᱜ ᱵᱚᱱᱟ, ᱮᱱᱠᱷᱟᱱ ᱛᱩᱢᱫᱟᱜ ᱴᱟᱢᱟᱠ ᱨᱩ ᱨᱮᱱᱟᱜ ᱫᱟᱣ ᱵᱚ ᱦᱟᱛᱟᱣ ᱫᱟᱲᱮᱭᱟᱜᱼᱟ᱾ ᱪᱮᱠᱟᱛᱮ ᱱᱤᱛᱚᱜ ᱠᱷᱚᱱᱟᱜ ᱜᱮ ᱧᱩᱛᱩᱢ ᱦᱟᱹᱨ ᱫᱚ ᱞᱟᱹᱠᱛᱤ ᱠᱟᱱᱟ᱾ ᱦᱮᱸ᱾ ᱦᱮᱸ᱾ ᱱᱩᱠᱩ ᱡᱟᱦᱟᱸ ᱠᱚ ᱮᱱᱮᱡ ᱠᱮᱜᱼᱟ, ᱟᱢ ᱦᱮᱡ ᱟᱠᱟᱱ ᱜᱮᱭᱟ ᱵᱟᱝ? ᱱᱩᱠᱩ ᱫᱚ ᱠᱷᱮᱞ ᱮᱱᱟ ᱞᱮ, ᱦᱟᱨᱟᱣ ᱮᱱ ᱞᱮ᱾ ᱦᱟᱨᱟᱣ ᱮᱱᱟ ᱞᱮ᱾ ᱠᱟᱨᱤᱢᱱᱚᱜᱚᱨ ᱯᱷᱩᱴᱵᱚᱞ ᱴᱤᱢ, ᱯᱷᱩᱴᱵᱚᱞ ᱴᱤᱢ ᱟᱨ ᱠᱟᱨᱤᱢᱱᱚᱜᱚᱨ ᱯᱷᱩᱴᱵᱚᱞ ᱴᱤᱢ᱾ ᱱᱩᱠᱩ ᱫᱚ ᱚᱠᱚᱭ ᱦᱚᱸ ᱦᱟᱱᱟ ᱯᱟᱴ ᱨᱮ ᱵᱷᱩᱜᱟᱹᱜ ᱛᱟᱦᱮᱸ ᱠᱟᱱᱟ ᱟᱨ ᱱᱟᱣᱟ ᱯᱟᱴ ᱨᱮ ᱵᱷᱩᱜᱟᱹᱜ ᱛᱟᱦᱮᱸ ᱠᱟᱱᱟ᱾ ᱵᱟᱨᱭᱟ ᱵᱷᱩᱜᱟᱹᱜ ᱨᱮ ᱵᱷᱩᱜᱟᱹᱜ ᱵᱟᱠᱚ ᱧᱮᱞ ᱧᱟᱢ ᱞᱮᱜᱼᱟ᱾ ᱮᱱᱠᱷᱟᱱ ᱢᱤᱫᱴᱟᱝ ᱵᱷᱩᱜᱟᱹᱜ ᱨᱮ ᱵᱷᱩᱜᱟᱹᱜ ᱵᱚ ᱧᱮᱞ ᱦᱚᱪᱚᱭᱮᱫ ᱠᱚᱣᱟ᱾ ᱢᱤᱫᱴᱟᱝ ᱵᱷᱩᱜᱟᱹᱜ ᱨᱮ ᱵᱷᱩᱜᱟᱹᱜ ᱵᱚ ᱧᱮᱞ ᱧᱟᱢ ᱦᱚᱪᱚᱭᱮᱫ ᱠᱚᱣᱟ᱾ ᱟᱫᱚ ᱱᱟ ᱱᱚᱰᱮ ᱜᱮ ᱚᱠᱚᱭ ᱠᱤᱱ ᱫᱟᱲᱮᱭᱟᱜ ᱠᱟᱱᱟ, ᱚᱱᱟ ᱠᱟᱛᱷᱟ ᱫᱚ ᱵᱟᱭ ᱢᱮᱱᱚᱜᱚᱜ ᱠᱟᱱᱟ᱾ ᱦᱮᱸ, ᱦᱮᱸ, ᱱᱤᱛᱚᱜ ᱫᱚ ᱱᱟᱜ ᱮᱱᱮᱡ ᱠᱤᱱ ᱫᱮᱠᱷᱟᱣ ᱵᱚᱱᱟ ᱵᱟᱵᱟᱯᱩᱨ football team versus KPL football team. Babapur football team B versus KPL football team B. ᱦᱮᱸ, ᱯᱟᱞᱮᱱ ᱱᱟᱜ ᱵᱚᱲᱚ ᱜᱚᱫ ᱟᱠᱟᱫ ᱠᱤᱱ ᱵᱟᱱᱟᱨ ᱜᱮᱠᱤᱱ ᱵᱚᱞᱚ ᱟᱠᱟᱱᱟ᱾ ᱚᱠᱚᱭ ᱪᱚᱠᱤᱱ ᱚᱠᱚᱭ ᱠᱟᱱ? ᱟᱹᱞᱤᱧ ᱢᱟ ᱵᱟᱹᱞᱤᱧ ᱪᱤᱱᱦᱟᱹᱣᱮᱫ ᱠᱚᱣᱟ, ᱵᱟᱹᱞᱤᱧ ᱪᱤᱱᱦᱟᱹᱣᱮᱫ ᱠᱚᱣᱟ᱾ ᱦᱮᱸ, ᱨᱮᱯᱷᱨᱤ ᱜᱚᱢᱠᱮ, ᱟᱹᱰᱤ ᱟᱹᱰᱤ ᱱᱮᱦᱚᱨ, ᱟᱹᱵᱤᱱᱟᱜ ᱠᱟᱹᱢᱤ ᱮᱛᱚᱦᱚᱵ ᱵᱤᱱ᱾ ᱦᱮᱸ, KPL football ᱨᱤᱱᱤᱡ ᱠᱮᱯᱴᱮᱱ ᱞᱤᱧ ᱱᱮᱦᱚᱨ ᱠᱟᱱᱟ᱾ ᱪᱮᱠᱟᱛᱮ ᱟᱞᱮ ᱥᱚᱝᱜᱷᱚ ᱠᱚᱲᱟ ᱱᱤᱭᱚᱢ, ᱥᱚᱝᱜᱷᱚ ᱠᱚᱲᱟ ᱱᱤᱭᱚᱢ ᱛᱚ ᱡᱟᱹᱨᱥᱤ ᱵᱟᱝᱠᱷᱟᱱ ᱫᱚ ᱵᱟᱞᱮ ᱮᱱᱮᱡ ᱦᱚᱪᱚᱣᱟᱜ ᱠᱟᱱᱟ᱾ ᱵᱟᱝᱠᱷᱟᱱ ᱢᱟ ᱟᱞᱮ ᱨᱮᱯᱷᱨᱤ ᱜᱚᱢᱠᱮ ᱢᱮᱫ ᱛᱟᱭ ᱟᱸᱫᱷᱟᱜᱼᱟ᱾ ᱡᱟᱹᱨᱥᱤ ᱵᱟᱝᱠᱷᱟᱱ ᱵᱟᱞᱮ ᱮᱱᱮᱡ ᱦᱚᱪᱚᱣᱟᱜ ᱠᱟᱱᱟ᱾ ᱟᱹᱰᱤ ᱟᱹᱨᱥᱤ, ᱟᱹᱰᱤ ᱩᱥᱟᱹᱨᱟ, ᱟᱹᱰᱤ ᱩᱥᱟᱹᱨᱟ, ᱟᱹᱰᱤ ᱩᱥᱟᱹᱨᱟ ᱡᱟᱹᱨᱥᱤ ᱦᱚᱨᱚᱜ ᱞᱟᱹᱜᱤᱫ ᱫᱟᱣ ᱵᱚ ᱦᱟᱛᱟᱣ ᱢᱟ᱾ ᱦᱮᱸ, ᱵᱚᱭᱦᱟ ᱠᱚ, ᱵᱚᱭᱦᱟ ᱠᱚ, ᱮᱱᱮᱡ ᱪᱟᱵᱟ ᱥᱟᱶ ᱥᱟᱶ ᱛᱮᱜᱮ, ᱮᱱᱮᱡ ᱪᱟᱵᱟ ᱥᱟᱶ ᱥᱟᱶ ᱛᱮᱜᱮ, ᱮᱱᱮᱡ ᱪᱟᱵᱟ ᱥᱟᱶ ᱥᱟᱶ ᱛᱮᱜᱮ ᱚᱠᱚᱭ ᱠᱚ ᱡᱩᱫᱤ ᱫᱟᱲᱮᱭᱟᱜᱼᱟ ᱵᱚ, ᱛᱮᱦᱮᱧ ᱫᱚᱵᱚ ᱥᱚᱨᱦᱟᱭᱚᱜ ᱠᱟᱱᱟ᱾ ᱥᱚᱨᱦᱟᱭ ᱥᱮᱨᱮᱧ, ᱥᱚᱨᱦᱟᱭ ᱥᱮᱨᱮᱧ ᱚᱠᱚᱭ ᱡᱩᱫᱤ ᱵᱚ ᱵᱟᱲᱟᱭᱟ, ᱮᱱᱠᱷᱟᱱ ᱫᱚ ᱥᱚᱨᱦᱟᱭ ᱵᱚ ᱥᱮᱨᱮᱧ ᱫᱟᱲᱮᱭᱟᱜᱼᱟ᱾ ᱚᱱᱟ ᱞᱟᱹᱜᱤᱫ ᱛᱮ ᱥᱤᱨᱯᱟᱹ ᱫᱚ ᱫᱚᱦᱚ ᱟᱠᱟᱱᱟ 1 ᱵᱟᱹᱴᱤ ᱯᱮᱨᱮᱡ ᱦᱟᱺᱰᱤ᱾ ᱦᱮᱸ, ᱦᱮᱸ᱾ ᱛᱮᱦᱮᱧ ᱫᱚᱵᱚ ᱥᱚᱨᱦᱟᱭᱚᱜ ᱠᱟᱱᱟ, ᱛᱮᱦᱮᱧ ᱫᱚᱵᱚ ᱥᱚᱨᱦᱟᱭᱚᱜ ᱠᱟᱱᱟ᱾ ᱵᱚᱭᱦᱟ ᱠᱚ, ᱚᱠᱚᱭ ᱨᱟᱹᱥᱠᱟᱹ ᱨᱩᱥᱤᱠᱟ ᱨᱮᱱ ᱦᱚᱲ ᱢᱮᱱᱟᱜ ᱵᱚᱱ ᱠᱷᱟᱱ, ᱮᱱᱠᱷᱟᱱ ᱫᱚ ᱚᱠᱚᱭ ᱠᱚ ᱥᱚᱨᱦᱟᱭ ᱥᱮᱨᱮᱧ ᱨᱮᱱᱟᱜ ᱫᱟᱣ ᱡᱩᱫᱤ ᱠᱚ ᱦᱟᱛᱟᱣᱟ, ᱮᱱᱠᱷᱟᱱ ᱫᱚ ᱱᱤᱛᱚᱜ ᱠᱷᱚᱱ ᱜᱮ ᱧᱩᱛᱩᱢ ᱫᱚ ᱚᱞᱚᱜᱚᱜ ᱠᱟᱱᱟ᱾ ᱚᱱᱟ ᱨᱮᱱᱟᱜ ᱥᱤᱨᱯᱟᱹ ᱫᱚ ᱦᱩᱭᱩᱜ ᱠᱟᱱᱟ 1 ᱵᱟᱹᱴᱤ ᱯᱮᱨᱮᱡ ᱦᱟᱺᱰᱤ᱾ ᱛᱩᱢᱫᱟᱜ ᱨᱩ ᱨᱮᱱᱟᱜ ᱮᱱᱮᱡ ᱠᱟᱛᱮ ᱥᱮᱨᱮᱧ᱾ ᱥᱚᱨᱦᱟᱭ ᱥᱮᱨᱮᱧ᱾ ᱦᱮᱸ, ᱨᱮᱯᱷᱨᱤ ᱜᱚᱢᱠᱮ, ᱨᱮᱯᱷᱨᱤ ᱜᱚᱢᱠᱮ, ᱟᱹᱰᱤ ᱞᱤᱧ ᱱᱮᱦᱚᱨᱮᱫ ᱵᱮᱱᱟ᱾ ᱪᱮᱠᱟᱛᱮ ᱟᱵᱚ ᱛᱤᱨᱮ ᱥᱚᱢᱚᱭ ᱵᱟᱹᱱᱩᱜ ᱟᱹᱱᱤᱡ᱾ ᱥᱚᱢᱚᱭ ᱟᱹᱰᱤ ᱩᱥᱟᱹᱨᱟ᱾ ᱠᱚᱵᱤᱱ᱾ ᱟᱹᱵᱤᱱᱟᱜ ᱠᱟᱹᱢᱤ ᱮᱛᱚᱦᱚᱵ ᱵᱤᱱ᱾ ᱦᱮᱸ, ᱨᱮᱯᱷᱨᱤ ᱜᱚᱢᱠᱮ, ᱢᱟ ᱟᱹᱵᱤᱱᱟᱜ ᱠᱟᱹᱢᱤ ᱮᱛᱚᱦᱚᱵ ᱤᱫᱤ ᱵᱤᱱ᱾ ᱦᱮᱸ, ᱞᱟᱭᱤᱱᱥᱢᱮᱱ, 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 ᱡᱟᱦᱟᱸ ᱨᱮᱜᱮ ᱡᱟᱨᱢᱟᱱ ᱛᱚᱨᱢᱟᱱ ᱵᱟᱝ᱾